ᱡᱚᱦᱟᱨ ᱜᱮ ᱥᱟᱱᱟᱢ ᱠᱚ᱾ ᱱᱤᱭᱟᱹ ᱠᱷᱚᱵᱚᱨ ᱞᱮ ᱟᱸᱡᱚᱢ ᱦᱚᱪᱚᱭᱮᱫ ᱯᱮᱭᱟ, ᱵᱤᱦᱟᱨ ᱵᱟᱸᱠᱟ ᱡᱮᱞᱟ ᱟᱨ ᱠᱟᱴᱮᱨᱤᱭᱟ ᱯᱨᱚᱠᱷᱚᱸᱰ ᱟᱨ ᱠᱟᱴᱮᱨᱤᱭᱟ ᱵᱤᱫᱷᱟᱱ ᱥᱚᱵᱷᱟ ᱠᱷᱚᱱ ᱜᱮ ᱵᱚᱨᱛᱚᱢᱟᱱ ᱨᱮ ᱢᱮᱱᱟᱭᱟ ᱱᱤᱠᱤ ᱦᱮᱢᱵᱨᱚᱢ᱾ ᱱᱩᱭ ᱜᱮ 30 ᱡᱩᱱ ᱮ ᱢᱟᱱᱟᱣ ᱮᱫᱟ ᱦᱩᱞ ᱫᱤᱵᱚᱥ᱾ 30 ᱡᱩᱱ ᱵᱟᱝ ᱠᱟᱛᱮᱫ 29 ᱡᱩᱱ ᱮ ᱢᱟᱱᱟᱣ ᱮᱫᱟ ᱦᱩᱞ ᱫᱤᱵᱚᱥ᱾ ᱟᱹᱰᱤ ᱦᱟᱦᱟᱲᱟ ᱠᱟᱛᱷᱟ ᱠᱟᱱᱟ, ᱟᱹᱰᱤ ᱜᱩᱱᱟᱹᱱ ᱟᱱᱟᱜ ᱠᱟᱛᱷᱟ ᱠᱟᱱᱟ᱾ ᱩᱱᱟᱹᱜ ᱵᱩᱫᱽᱫᱷᱤᱡᱤᱵᱤ ᱦᱩᱭ ᱠᱟᱛᱮᱫ ᱟᱨ ᱢᱤᱫᱴᱮᱱ ᱠᱟᱴᱳᱨᱤᱭᱟ ᱨᱮ ᱢᱤᱫᱴᱮᱱ ᱵᱤᱫᱷᱟᱱ ᱥᱚᱵᱷᱟ ᱥᱤᱴ ᱨᱮ ᱥᱮ ᱵᱤᱫᱷᱟᱭᱚᱠ ᱠᱟᱱᱟᱭ, ᱟᱨ ᱱᱩᱭ ᱜᱮ ᱱᱤᱝᱠᱟᱭ ᱠᱟᱹᱢᱤᱭᱮᱫᱟ᱾ ᱟᱵᱚ ᱠᱚᱨᱮᱱ ᱥᱚᱢᱟᱡᱽ ᱨᱮ ᱪᱮᱫ ᱥᱤᱠᱷᱱᱟᱹᱛ ᱮ ᱮᱢᱟᱣ ᱠᱚᱣᱟ? ᱫᱤᱥᱚᱢ ᱦᱩᱞ ᱫᱤᱵᱚᱥ ᱫᱚ ᱠᱟᱱᱟ 30 ᱡᱩᱱ, ᱟᱨ ᱱᱩᱭ ᱫᱚ 29 ᱡᱩᱱ ᱮ ᱢᱟᱱᱟᱣᱟ᱾ ᱛᱤᱱᱟᱹᱜ ᱦᱟᱦᱟᱲᱟ ᱠᱟᱛᱷᱟ ᱠᱟᱱᱟ, ᱛᱤᱱᱟᱹᱜ ᱟᱸᱡᱚᱢ ᱛᱮᱦᱚᱸᱢ ᱜᱩᱱᱟᱹᱱᱚᱜ ᱪᱮᱫ ᱠᱟᱨᱚᱱ ᱛᱮᱭ ᱫᱚᱦᱚ ᱠᱮᱫᱟ᱾ ᱞᱟᱹᱭ ᱵᱟᱲᱟᱭ ᱛᱮᱦᱚᱸᱢ ᱢᱮᱱᱫᱟ ᱪᱮᱫ ᱵᱩᱫᱽᱫᱷᱤ ᱫᱤᱢᱟᱜᱽ ᱫᱚ ᱵᱟᱹᱱᱩᱜ ᱛᱮ ᱵᱟᱝ ᱫᱚ᱾ ᱟᱹᱰᱤ ᱦᱟᱦᱟᱲᱟ ᱠᱟᱛᱷᱟ ᱠᱟᱱᱟ᱾ ᱟᱯᱮ ᱞᱟᱹᱭ ᱯᱮ, ᱪᱮᱫ ᱞᱮᱠᱟ ᱱᱤᱭᱟᱹ ᱵᱤᱫᱷᱟᱭᱚᱠ ᱠᱟᱱᱟᱭ ᱱᱤᱠᱤ ᱦᱮᱢᱵᱨᱚᱢ, ᱵᱤᱡᱮᱯᱤ ᱠᱷᱚᱡ, ᱱᱩᱭ ᱧᱮᱞ ᱯᱮ ᱪᱮᱫ ᱮ ᱠᱟᱹᱢᱤ ᱠᱟᱱᱛᱮ, ᱪᱮᱫ ᱮ ᱠᱟᱹᱢᱤ ᱠᱟᱱᱟ᱾ ᱛᱤᱱ ᱡᱚᱠᱷᱚᱡ ᱢᱟᱱᱟᱣ ᱨᱮᱱᱟᱜ ᱡᱟᱹᱨᱩᱨᱤ ᱠᱟᱱᱟ 30 ᱡᱩᱱ, ᱟᱨ ᱩᱱᱤ ᱫᱚ 29 ᱡᱩᱱ ᱮ ᱢᱟᱱᱟᱣ ᱮᱫᱟ᱾ ᱟᱨ ᱯᱩᱨᱟᱹ ᱯᱳᱥᱴᱟᱨ ᱧᱮᱞ ᱯᱮ ᱢᱮᱱᱟᱜᱼᱟ᱾ ᱛᱤᱱᱟᱹᱜ ᱦᱟᱦᱟᱲᱟ ᱠᱟᱛᱷᱟ ᱠᱟᱱᱟ᱾ ᱟᱵᱚ ᱥᱚᱢᱟᱡᱽ ᱨᱮ ᱪᱮᱫ ᱥᱤᱠᱷᱱᱟᱹᱛ ᱮ ᱮᱢᱟᱣ ᱠᱚᱣᱟ? ᱡᱚᱛᱚ ᱦᱚᱲ 30 ᱡᱩᱱ ᱵᱚᱱ ᱢᱟᱱᱟᱣᱟ, ᱟᱨ ᱱᱤᱭᱟᱹ ᱢᱮᱱ ᱠᱟᱛᱮ ᱢᱮᱛᱟᱣ ᱠᱚᱣᱟ, ᱵᱟᱝ, ᱱᱩᱭ ᱫᱚ ᱥᱤᱫᱷᱟᱹ 29 ᱡᱩᱱ ᱮ ᱰᱮᱴ ᱮ ᱵᱟᱹᱭᱴᱷᱟᱹᱣ ᱠᱟᱫᱟ᱾ ᱛᱤᱱᱟᱹᱜ ᱫᱩᱠ ᱟᱹᱭᱠᱟᱹᱜ ᱠᱟᱱᱟ᱾ ᱪᱮᱫ ᱥᱤᱠᱷᱱᱟᱹᱛ ᱮ ᱮᱢᱟᱣ ᱠᱚᱣᱟ ᱟᱵᱚ ᱥᱚᱢᱟᱡᱽ ᱛᱟᱞᱟ ᱨᱮᱱ ᱦᱚᱲᱟᱜ? ᱪᱮᱫ ᱥᱤᱠᱷᱱᱟᱹᱛ? ᱵᱤᱫᱷᱟᱭᱚᱠ ᱦᱩᱭ ᱠᱟᱛᱮᱫ ᱦᱮᱸ ᱱᱚᱝᱠᱟ ᱜᱟᱞᱟᱛ ᱜᱟᱞᱟᱛ ᱥᱴᱮᱯ ᱮ ᱩᱴᱷᱟᱹᱣ ᱮᱫᱟ᱾ ᱛᱤᱱ ᱡᱚᱠᱷᱚᱡ ᱡᱟᱹᱨᱩᱨᱤ ᱠᱟᱱᱟ ᱩᱱ ᱡᱚᱠᱷᱚᱡ ᱫᱚ ᱵᱟᱝ, ᱚᱱᱟ ᱫᱚ ᱮᱴᱟᱜ ᱫᱤᱱ᱾ ᱪᱮᱫ ᱞᱮᱠᱟ ᱦᱩᱫᱤᱥ ᱧᱚᱜ ᱦᱮᱱᱟᱜ ᱛᱟᱠᱚᱣᱟ, ᱪᱮᱫ ᱞᱮᱠᱟ ᱵᱤᱪᱟᱹᱨ ᱦᱮᱱᱟᱜ ᱛᱟᱠᱚᱣᱟ ᱱᱩᱠᱩ ᱵᱤᱫᱷᱟᱭᱚᱠ ᱡᱤᱛᱱᱟ ᱱᱮᱛᱟ ᱠᱚ, ᱩᱱᱠᱩ ᱩᱱᱤ ᱥᱟᱞᱟᱜ ᱛᱚ ᱢᱮᱱᱟᱜ ᱠᱚᱣᱟ, ᱱᱩᱠᱩᱣᱟᱜ ᱪᱮᱫ ᱦᱩᱫᱤᱥ ᱠᱟᱱᱟ? ᱵᱟᱠᱚ ᱜᱩᱱᱟᱹᱱ ᱞᱮᱫᱟ, ᱵᱟᱠᱚ ᱥᱟᱨᱪ ᱞᱮᱫᱟ ᱱᱤᱭᱟᱹ 30 ᱡᱩᱱ ᱫᱚ ᱛᱤᱱ ᱡᱚᱠᱷᱚᱡ ᱠᱚ ᱢᱟᱱᱟᱣ ᱮᱫᱟ, ᱛᱤᱱ ᱡᱚᱠᱷᱚᱡ ᱵᱟᱝ᱾ ᱚᱱᱟ ᱫᱚ ᱪᱮᱫ ᱜᱮ ᱵᱟᱝ᱾ ᱢᱟᱱᱟᱣ ᱞᱮᱢ ᱥᱮ, ᱵᱤᱡᱮᱯᱤᱭᱟᱜ ᱱᱤᱭᱟᱹ ᱠᱟᱹᱢᱤ ᱠᱟᱱ ᱜᱮᱭᱟ᱾ ᱟᱨ ᱫᱷᱟᱢᱫᱟᱦᱟ ᱡᱚ ᱪᱟᱞᱟᱣᱮᱱ ᱫᱤᱱ ᱥᱚᱨᱦᱟᱭ ᱢᱮᱞᱟ ᱠᱚ ᱢᱮᱞᱟ ᱠᱮᱫᱟ᱾ ᱚᱠᱚᱭ? ᱱᱤᱭᱟᱹ ᱵᱤᱡᱮᱯᱤ ᱱᱩᱭ ᱪᱮᱫ ᱵᱤᱫᱷᱟᱭᱚᱠ ᱛᱟᱦᱮᱸ ᱠᱟᱱᱟ, ᱩᱱᱤ ᱦᱚᱸ ᱢᱮᱞᱟ, ᱥᱚᱨᱦᱟᱭ ᱢᱮᱞᱟᱭ ᱢᱟᱱᱟᱣ ᱦᱚᱪᱚ ᱠᱮᱫᱟ᱾ ᱦᱤᱲᱤᱧ ᱠᱮᱫᱟ ᱦᱟᱸᱜ ᱧᱩᱛᱩᱢ, ᱵᱤᱫᱷᱟᱭᱚᱠ ᱧᱩᱛᱩᱢ, ᱟᱭᱳ ᱦᱚᱲ ᱠᱟᱱᱟᱭ᱾ ᱧᱩᱛᱩᱢ ᱪᱮᱫ ᱠᱟᱱ ᱛᱟᱭᱟ ᱦᱤᱲᱤᱧ ᱠᱮᱫᱟ ᱦᱟᱸᱜ, ᱞᱮᱠᱤᱱ ᱩᱱᱤ ᱦᱚᱸ ᱥᱚᱨᱦᱟᱭ ᱢᱮᱞᱟᱭ ᱢᱮᱞᱟ ᱦᱚᱪᱚ ᱠᱮᱫᱟ ᱟᱹᱣᱲᱤ ᱫᱤᱱ᱾ ᱟᱨ ᱱᱩᱭ ᱦᱚᱸ ᱱᱤᱠᱤ ᱦᱮᱢᱵᱨᱚᱢ ᱦᱚᱸ 29 ᱛᱟᱹᱨᱤᱠᱷ ᱱᱤᱭᱟᱹ ᱦᱩᱞ ᱫᱤᱵᱚᱥ ᱮ ᱢᱟᱱᱟᱣ᱾ ᱟᱹᱰᱤ ᱫᱩᱠ ᱟᱹᱭᱠᱟᱹᱜ ᱠᱟᱱᱟ᱾ ᱟᱨ ᱡᱤᱛᱱᱟ ᱵᱷᱤ ᱱᱤᱭᱟᱹ ᱵᱤᱡᱮᱯᱤ ᱯᱟᱨᱴᱤ ᱠᱟᱱᱟ ᱠᱚ, ᱱᱤᱭᱟᱹ ᱱᱟᱥᱮᱭᱟᱜ ᱜᱩᱱᱟᱹᱱ ᱦᱩᱫᱤᱥ ᱠᱟᱛᱮ ᱵᱟᱠᱚ ᱠᱟᱹᱢᱤᱭᱮᱫᱟ, ᱥᱮ ᱪᱮᱫ ᱞᱮᱠᱟ ᱠᱚ ᱠᱟᱹᱢᱤᱭᱮᱫᱟ ᱵᱩᱡᱷᱟᱹᱣ ᱵᱟᱝ ᱧᱟᱢᱚᱜ ᱠᱟᱱᱟ᱾ ᱱᱩᱠᱩᱣᱟᱜ ᱡᱮ ᱮᱡᱮᱱᱰᱟ ᱪᱮᱫ ᱠᱟᱱᱟ ᱵᱩᱡᱷᱟᱹᱣ ᱵᱟᱝ ᱧᱟᱢᱚᱜ ᱠᱟᱱᱟ᱾ ᱫᱤᱱ ᱠᱷᱚᱱ ᱵᱮᱫᱤᱱ ᱱᱤᱭᱟᱹ ᱫᱚ ᱚᱠᱟ ᱠᱷᱚᱱ ᱩᱪᱤᱛ ᱟᱹᱭᱠᱟᱹᱜ ᱠᱟᱱᱟ? ᱟᱹᱰᱤ ᱦᱟᱦᱟᱲᱟ ᱟᱹᱭᱠᱟᱹᱜ ᱠᱟᱱᱟ᱾ ᱟᱯᱮ ᱞᱟᱹᱭ ᱯᱮ ᱠᱚᱢᱮᱱᱴ ᱵᱚᱠᱥ ᱨᱮ ᱡᱮ ᱱᱩᱭ ᱱᱤᱠᱤ ᱦᱮᱢᱵᱨᱚᱢᱮ ᱠᱟᱹᱢᱤ ᱠᱮᱫ, ᱥᱟᱹᱦᱤ ᱠᱟᱹᱢᱤ ᱠᱟᱫᱟ ᱭᱟ ᱜᱟᱞᱟᱛ, ᱚᱱᱟ ᱟᱯᱮ ᱠᱚᱢᱮᱱᱴ ᱵᱚᱠᱥ ᱨᱮ ᱞᱟᱹᱭ ᱯᱮ᱾